ᱜᱚᱢᱠᱮ, ᱟᱨ ᱢᱤᱫᱴᱟᱝ ᱠᱟᱛᱷᱟ ᱦᱩᱭᱩᱜ ᱠᱟᱱᱟ, ᱚᱱᱟ ᱫᱚᱠᱚ ᱢᱮᱱ ᱟᱠᱟᱫᱼᱟ ᱡᱚᱱᱚᱢ ᱞᱮᱱ ᱠᱷᱟᱡ ᱫᱚ ᱱᱤᱢ ᱫᱟᱜ ᱢᱟᱹᱲᱤ, ᱚᱱᱟ ᱫᱚ ᱟᱛᱳ ᱨᱮ᱾ ᱤᱥᱠᱮ ᱵᱟᱫ ᱛᱷᱚᱲᱟ ᱞᱟᱹᱴᱩ ᱞᱮᱱ ᱠᱷᱟᱡ, ᱪᱟᱪᱳ ᱞᱮᱱ ᱠᱷᱟᱡ, ᱥᱮ ᱛᱷᱚᱲᱟ ᱟᱨᱦᱚᱸᱭ ᱨᱚᱲ ᱪᱮᱫ ᱞᱮᱠᱷᱟᱡ ᱫᱚ ᱪᱷᱟᱹᱴᱭᱟᱹᱨ᱾ ᱤᱥᱠᱮ ᱵᱟᱫ ᱫᱚ ᱦᱩᱭᱩᱜ ᱠᱟᱱᱟ ᱢᱟᱱᱮ ᱥᱮᱸᱫᱽᱨᱟ᱾ ᱟᱫᱚ ᱚᱱᱟ ᱫᱚᱠᱚ ᱢᱮᱱ ᱟᱠᱟᱫᱼᱟ ᱡᱟᱦᱟᱸᱭ ᱠᱚᱲᱟ ᱦᱚᱯᱚᱱ ᱡᱩᱫᱤ ᱥᱮᱸᱫᱽᱨᱟ ᱵᱟᱭ ᱪᱟᱞᱟᱣ ᱞᱮᱱᱟ, ᱛᱟᱦᱚᱞᱮ ᱩᱱᱤ ᱫᱚ ᱟᱡ ᱜᱚᱣᱟᱜ ᱞᱟᱡ ᱠᱷᱚᱡ ᱥᱮ ᱠᱚᱠᱷ ᱠᱷᱚᱱ ᱥᱮ ᱟᱧᱪᱟᱨ ᱠᱷᱚᱡ ᱫᱚ ᱛᱤᱥ ᱜᱮ ᱵᱟᱭ ᱡᱩᱫᱟᱹ ᱞᱮᱱᱟ᱾ ᱟᱫᱚ ᱱᱚᱝᱠᱟ ᱫᱚ ᱪᱮᱫᱟᱜ? ᱱᱚᱰᱮ ᱟᱵᱚᱣᱟᱜ ᱥᱟᱶᱛᱟ ᱨᱮ ᱡᱟᱦᱟᱸ ᱟᱹᱨᱤ ᱛᱟᱵᱚᱱ, ᱢᱤᱫᱴᱤᱡ ᱱᱟᱣᱟ ᱜᱤᱫᱽᱨᱟᱹᱭ ᱡᱟᱱᱟᱢᱚᱜ ᱠᱟᱱᱟ, ᱩᱱᱤ ᱫᱚᱠᱚ ᱢᱚᱱᱮᱭᱟ ᱱᱟᱣᱟ ᱜᱟᱨ ᱛᱮ ᱦᱮᱡ ᱮᱱᱟ, ᱛᱟᱦᱚᱞᱮ ᱱᱟᱣᱟ ᱦᱚᱲᱮ ᱦᱮᱡ ᱟᱠᱟᱱᱟ᱾ ᱩᱱᱤ ᱫᱚ ᱚᱠᱟ ᱞᱮᱠᱟ ᱠᱟᱛᱮᱫ ᱦᱮᱡ ᱟᱠᱟᱱᱟ, ᱩᱱᱤ ᱠᱚ ᱯᱩᱨᱤᱥᱩᱫᱽᱫᱷᱚᱭᱮᱭᱟ, ᱩᱱᱤ ᱠᱚ ᱥᱟᱯᱷᱟ ᱥᱟᱹᱯᱷᱤᱭᱮᱭᱟ᱾ ᱚᱱᱟ ᱦᱚᱸ ᱟᱵᱚᱣᱟᱜ ᱯᱨᱟᱠᱨᱤᱛᱤᱠ ᱫᱟᱨᱮ ᱱᱟᱹᱲᱤ ᱱᱤᱢ ᱫᱟᱜ ᱢᱟᱹᱲᱤ ᱠᱚ ᱮᱢᱟᱱᱟᱠᱚ᱾ ᱩᱱᱤ ᱫᱚᱭ ᱦᱮᱡ ᱮᱱᱟ, ᱢᱤᱫᱴᱤᱡ ᱜᱷᱳᱥᱚᱱᱟ ᱦᱩᱭᱱᱟ, ᱟᱛᱳ ᱨᱮᱱ ᱥᱚᱢᱟᱡᱽ ᱨᱮᱱ ᱠᱚ ᱡᱟᱣᱨᱟᱜᱼᱟ, ᱡᱟᱣᱨᱟ ᱠᱟᱛᱮ ᱩᱱᱤ ᱟᱛᱮᱫ ᱠᱚ ᱨᱟᱹᱥᱠᱟᱹᱭᱟᱠᱚ, ᱩᱱᱠᱩ ᱟᱛᱮᱫ ᱠᱚ ᱞᱟᱸᱫᱟᱭᱟᱠᱚ, ᱩᱱᱠᱩ ᱟᱛᱮᱫ ᱠᱚ ᱢᱚᱡᱟᱭᱟ, ᱩᱱᱠᱩ ᱡᱚᱛᱚ ᱦᱚᱲ ᱠᱚ ᱡᱩᱢᱤᱫᱚᱜᱼᱟ᱾ ᱢᱤᱫᱴᱤᱡ ᱱᱟᱣᱟ ᱦᱚᱲ ᱟᱵᱚᱣᱟᱜ ᱥᱚᱢᱟᱡᱽ ᱨᱮ, ᱟᱵᱚᱣᱟᱜ ᱥᱟᱶᱛᱟ ᱨᱮ ᱩᱱᱤᱭ ᱵᱟᱲᱦᱟᱣ ᱮᱱᱟ, ᱩᱱᱤ ᱦᱮᱡ ᱮᱱᱟ, ᱩᱱ ᱫᱷᱟᱹᱵᱤᱡ ᱫᱚ ᱤᱱᱟᱹ ᱜᱮᱛᱟᱭ ᱠᱟᱹᱢᱤ᱾ ᱩᱱᱤ ᱚᱠᱟ ᱞᱮᱠᱟᱛᱮ ᱩᱱᱤ ᱥᱩᱫᱽᱫᱷᱚᱭᱮᱭᱟ, ᱚᱠᱟ ᱞᱮᱠᱟᱛᱮ ᱵᱟᱧᱪᱟᱣ ᱛᱟᱦᱮᱱᱟᱭ, ᱱᱚᱣᱟ ᱠᱚᱨᱮ ᱠᱚ ᱵᱮᱵᱚᱥᱛᱷᱟᱭᱟ᱾ ᱫᱚᱥᱟᱨ ᱫᱚ ᱦᱩᱭᱩᱜ ᱠᱟᱱᱟ, ᱩᱱᱤ ᱫᱚ ᱟᱫᱚ ᱥᱟᱶᱛᱟ ᱨᱮ, ᱥᱚᱢᱟᱡᱽ ᱨᱮ ᱦᱟᱨᱟ ᱤᱫᱤᱜ ᱠᱟᱱᱟᱭ, ᱟᱫᱚ ᱩᱱᱤ ᱫᱚᱠᱚ ᱜᱟᱛᱮᱭᱮᱭᱟ ᱥᱚᱢᱟᱡᱽ ᱨᱮ, ᱥᱮᱸᱫᱽᱨᱟ ᱨᱮ ᱠᱟᱨᱠᱟ ᱨᱮᱠᱚ ᱜᱟᱛᱮᱭᱮᱭᱟ᱾ ᱚᱱᱟᱜᱮ ᱪᱷᱟᱹᱴᱭᱟᱹᱨ᱾ ᱚᱱᱟ ᱪᱷᱟᱹᱴᱭᱟᱹᱨ ᱫᱚ ᱦᱩᱭᱩᱜ ᱠᱟᱱᱟ ᱡᱟᱦᱟᱸ ᱫᱚ ᱩᱱᱤ ᱢᱤᱫᱴᱤᱡ ᱥᱤᱠᱨᱤᱛᱤ ᱠᱚ ᱮᱢᱟ ᱫᱮᱭᱟ ᱥᱚᱢᱟᱡᱽ ᱨᱮ᱾ ᱥᱚᱢᱟᱡᱽ ᱨᱮ ᱥᱤᱠᱨᱤᱛᱤ ᱞᱮᱠᱟᱛᱮ, ᱟᱵᱚᱣᱟᱜ ᱥᱟᱶᱛᱟ ᱨᱮᱭᱟᱜ ᱟᱹᱨᱤ ᱞᱮᱠᱟᱛᱮ ᱩᱱᱤᱭᱟᱜ ᱪᱷᱟᱹᱴᱭᱟᱹᱨ ᱢᱮᱱᱟᱜᱼᱟ᱾ ᱪᱷᱟᱹᱴᱭᱟᱹᱨ ᱞᱮᱠᱷᱟᱱ ᱥᱮᱸᱫᱽᱨᱟ ᱠᱟᱨᱠᱟᱭ ᱪᱟᱞᱟᱜᱼᱟ, ᱢᱮᱱᱠᱷᱟᱱ ᱡᱚᱛᱚ ᱫᱚ ᱵᱟᱝ ᱜᱟᱱᱚᱜ ᱛᱟᱭᱟ᱾ ᱟᱫᱚ ᱥᱮᱸᱫᱽᱨᱟ ᱠᱟᱨᱠᱟᱭ ᱪᱟᱞᱟᱜᱼᱟ, ᱚᱸᱰᱮ ᱫᱚ ᱵᱚᱦᱚᱜ ᱠᱚ ᱮᱢᱟᱱ ᱠᱚᱫᱚ ᱩᱱᱤ ᱫᱚ ᱵᱟᱠᱚ ᱮᱢᱟᱦᱟᱭᱟ, ᱚᱱᱟ ᱠᱚᱫᱚ ᱵᱟᱝ ᱜᱟᱱᱚᱜ ᱛᱟᱭᱟ᱾ ᱟᱨ ᱩᱱᱤ ᱫᱚ ᱜᱩᱱᱛᱤ ᱨᱮᱫᱚ ᱵᱟᱝ, ᱩᱱᱤ ᱫᱚ ᱫᱩᱲᱩᱵ ᱡᱩᱲᱩᱭ ᱧᱟᱢᱟ᱾ ᱟᱫᱚ ᱩᱱᱤ ᱫᱚ ᱟᱡ ᱫᱚ ᱵᱷᱟᱠᱲᱟ ᱡᱩᱲᱩ ᱫᱚ ᱵᱟᱝ, ᱫᱩᱲᱩᱵ ᱡᱩᱲᱩ᱾ ᱱᱚᱝᱠᱟ ᱠᱟᱛᱮ ᱩᱱᱤ ᱦᱟᱨᱟ ᱤᱫᱤᱭᱮᱱᱟ᱾ ᱪᱷᱟᱹᱴᱭᱟᱹᱨ ᱯᱚᱨᱮ ᱩᱱᱤ ᱫᱚ ᱟᱨᱦᱚᱸ ᱩᱱᱤ ᱠᱚ ᱟᱹᱨᱤ ᱠᱮᱫᱟ ᱵᱟᱯᱞᱟ ᱨᱮ᱾ ᱵᱟᱯᱞᱟ ᱨᱮᱫᱚ ᱡᱚᱛᱚ ᱡᱟᱭᱜᱟ ᱨᱮ ᱵᱟᱹᱱᱩᱜ ᱟᱠᱟᱫ ᱛᱟᱵᱚᱱᱟ᱾ ᱟᱭᱳ ᱵᱟᱵᱟᱣᱟᱜ ᱢᱩᱪᱟᱹᱫ ᱠᱟᱹᱢᱤ ᱜᱤᱫᱟᱹᱨ ᱯᱤᱫᱟᱹᱨ ᱪᱮᱛᱟᱱ ᱨᱮ, ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱛᱟᱱ ᱨᱮ, ᱩᱱᱤ ᱫᱚ ᱵᱟᱯᱞᱟ ᱞᱟᱦᱟᱨᱮ ᱠᱷᱟᱸᱰᱟ ᱫᱟᱜ ᱡᱚᱨᱚᱭᱟᱭ, ᱢᱟᱱᱮ ᱡᱤᱭᱚᱱ ᱠᱷᱟᱸᱰᱟᱣ ᱨᱮᱭᱟᱜ ᱡᱟᱦᱟᱸ ᱚᱵᱷᱤᱥᱮᱠ ᱠᱚ ᱢᱮᱛᱟᱜᱼᱟ, ᱥᱚᱝᱥᱟᱨ ᱫᱷᱚᱨᱢᱚ, ᱚᱱᱟ ᱫᱚ ᱡᱟᱹᱛ ᱫᱷᱚᱨᱢᱚ, ᱥᱟᱶᱛᱟ ᱫᱷᱚᱨᱢᱚ ᱨᱮᱠᱚ ᱟᱹᱜᱩᱭᱮ ᱠᱟᱱᱟ᱾ ᱚᱱᱟ ᱫᱷᱚᱨᱢᱚ ᱨᱮ ᱟᱹᱜᱩ ᱠᱟᱛᱮᱫ ᱮᱱ ᱦᱤᱞᱳᱜ ᱠᱷᱚᱱ ᱟᱫᱚ ᱵᱚᱸᱜᱟ ᱵᱩᱨᱩ ᱠᱚᱦᱚᱸ ᱩᱱᱤ ᱠᱩᱲᱤ ᱧᱩᱛᱩᱢ ᱛᱮᱦᱚᱸ, ᱠᱚᱲᱟ ᱧᱩᱛᱩᱢ ᱛᱮᱦᱚᱸ, ᱯᱩᱸᱰ ᱥᱤᱢ, ᱟᱨᱟᱜ ᱥᱤᱢ, ᱦᱮᱲᱟᱜ ᱥᱤᱢ, ᱵᱤᱵᱷᱤᱱᱱᱚ ᱡᱟᱭᱜᱟ ᱨᱮ ᱡᱟᱦᱟᱸ ᱢᱮᱱᱟᱜ ᱠᱚᱣᱟ, ᱵᱚᱸᱜᱟ ᱠᱚᱵᱚᱱ ᱵᱚᱸᱜᱟ ᱟᱠᱚᱣᱟ ᱟᱨ ᱵᱚᱱ ᱞᱟᱹᱭᱟᱫ ᱠᱚᱣᱟ, ᱱᱩᱭ ᱫᱚ ᱜᱚᱸᱥᱟᱭ᱾ ᱛᱮᱦᱮᱧ ᱠᱷᱚᱱ ᱫᱚ ᱩᱱᱤ ᱠᱩᱲᱤ ᱦᱚᱸ, ᱚᱱᱟ ᱞᱟᱦᱟ ᱫᱚ ᱵᱷᱤᱛᱟᱹᱨ ᱵᱟᱦᱨᱮ ᱵᱚᱸᱜᱟ ᱦᱟᱺᱰᱤ ᱫᱚᱦᱚ ᱮᱢᱟᱱ ᱠᱚ ᱵᱟᱭ ᱜᱟᱱᱚᱜ ᱠᱟᱱ ᱛᱟᱦᱮᱸ ᱠᱟᱱᱟ᱾ ᱮᱱ ᱦᱤᱞᱳᱜ ᱠᱚ ᱟᱹᱜᱩ ᱠᱮᱫᱮᱭᱟ, ᱮᱱ ᱦᱤᱞᱳᱜ ᱠᱷᱚᱱ ᱫᱚ ᱟᱫᱚ ᱵᱚᱸᱜᱟ ᱵᱩᱨᱩ ᱠᱚᱠᱚ ᱮᱢᱟᱫ ᱠᱚᱣᱟ᱾ ᱩᱱᱠᱩ ᱵᱚᱸᱜᱟ ᱵᱩᱨᱩ ᱠᱚ ᱮᱢ ᱠᱟᱛᱮᱫ ᱟᱫᱚ ᱮᱱ ᱦᱤᱞᱳᱜ ᱠᱷᱚᱱ ᱩᱱᱤᱭᱟᱜ ᱫᱚ, ᱩᱱᱤᱭᱟᱜ ᱛᱤ ᱛᱮ ᱵᱮᱱᱟᱣᱟᱜ ᱵᱚᱸᱜᱟ ᱵᱩᱨᱩ ᱠᱚ ᱡᱚᱢᱟ, ᱵᱷᱤᱛᱟᱹᱨ ᱵᱟᱦᱨᱮ ᱜᱮᱡ ᱜᱩᱨᱤᱡᱟ, ᱟᱨ ᱩᱱᱤᱭᱟᱜ ᱛᱤ ᱛᱮ ᱵᱮᱱᱟᱣ ᱦᱟᱺᱰᱤ ᱵᱚᱸᱜᱟ ᱵᱚᱱ ᱪᱚᱰᱚᱨ ᱟᱠᱚᱣᱟ᱾ ᱚᱱᱠᱟ ᱜᱮ ᱩᱱᱤ ᱠᱚᱲᱟ ᱜᱤᱫᱽᱨᱟᱹ ᱦᱚᱸ ᱟᱫᱚ ᱵᱚᱸᱜᱟ ᱥᱚᱲᱮ, ᱵᱚᱦᱚᱜ ᱥᱚᱲᱮ, ᱥᱮᱸᱫᱽᱨᱟ ᱠᱟᱨᱠᱟ ᱨᱮ ᱩᱱᱤ ᱦᱚᱸ ᱡᱚᱛᱚ ᱥᱚᱲᱮᱭ ᱡᱚᱢᱟ᱾ ᱟᱫᱚ ᱱᱚᱰᱮ ᱡᱚᱠᱷᱚᱱ ᱜᱮ ᱟᱵᱚ ᱡᱟᱦᱟᱸ ᱢᱩᱪᱟᱹᱫ ᱠᱟᱛᱷᱟ, ᱱᱚᱰᱮ ᱫᱚ ᱠᱚᱲᱟ ᱦᱚᱯᱚᱱᱮ ᱡᱚᱱᱚᱢ ᱞᱮᱱᱠᱷᱟᱱ ᱡᱮ ᱩᱱᱤ ᱫᱚ ᱥᱮᱸᱫᱽᱨᱟ ᱪᱟᱞᱟᱜ ᱦᱩᱭᱩᱜ ᱛᱟᱭᱟ, ᱵᱟᱠᱷᱟᱱ ᱮᱸᱜᱟᱛ ᱠᱩᱪᱷᱤ ᱨᱮᱜᱮ ᱢᱮᱱᱟᱭᱟ᱾ ᱠᱟᱛᱷᱟ ᱫᱚ ᱦᱩᱭᱩᱜ ᱠᱟᱱᱟ ᱡᱚᱛᱚ ᱥᱮᱸᱫᱽᱨᱟ ᱨᱮᱫᱚ ᱵᱟᱝ, ᱚᱱᱟ ᱫᱚ ᱦᱩᱭᱩᱜ ᱠᱟᱱᱟ ᱱᱚᱣᱟ ᱟᱡᱚᱫᱤᱭᱟᱹ ᱥᱮᱸᱫᱽᱨᱟ ᱨᱮ᱾ ᱟᱨ ᱡᱟᱦᱟᱸᱭ ᱫᱚ ᱟᱡᱚᱫᱤᱭᱟᱹ ᱥᱮᱸᱫᱽᱨᱟ, ᱡᱟᱦᱟᱸᱭ ᱫᱚ ᱦᱮᱨᱮᱞ ᱦᱚᱯᱚᱱ ᱡᱟᱱᱟᱢ ᱠᱟᱛᱮ ᱟᱡᱚᱫᱤᱭᱟᱹ ᱥᱮᱸᱫᱽᱨᱟ ᱵᱟᱭ ᱪᱟᱞᱟᱣ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱟᱫᱚ ᱚᱱᱟ ᱫᱚ ᱚᱠᱟ ᱞᱮᱠᱟᱛᱮ? ᱱᱚᱰᱮ ᱫᱚ ᱢᱤᱫᱴᱤᱡ ᱜᱷᱚᱴᱚᱱᱟ ᱠᱟᱱᱟ, ᱡᱚᱠᱷᱚᱱ ᱟᱭᱢᱟ ᱡᱩᱜᱽ ᱞᱟᱦᱟᱨᱮ ᱵᱩᱫᱽᱫᱷᱚᱣᱟᱜ ᱡᱟᱱᱟᱢ ᱢᱟᱲᱟᱝ ᱨᱮ ᱡᱚᱠᱷᱚᱱ ᱜᱮ ᱩᱱᱠᱩ ᱠᱚᱠᱚ ᱵᱚᱞᱚᱭᱮᱱᱟ, ᱡᱚᱭᱱᱚ ᱠᱚ, ᱵᱳᱫᱽᱫᱷᱚ ᱠᱚ, ᱱᱚᱝᱠᱟᱱ ᱛᱟᱠ ᱨᱮ ᱡᱚᱠᱷᱚᱱ ᱫᱷᱚᱨᱢᱚ, ᱢᱟᱱᱮ ᱵᱮᱠᱛᱤ ᱢᱚᱛᱚᱵᱟᱫ, ᱫᱷᱚᱨᱢᱚ ᱢᱮᱱᱛᱮ ᱫᱚ ᱵᱮᱠᱛᱤᱵᱟᱫ, ᱚᱱᱟ ᱵᱮᱠᱛᱤᱵᱟᱫ ᱨᱮ ᱟᱠᱚᱨᱮᱱ ᱦᱚᱲ ᱥᱟᱸᱜᱮ ᱠᱚ ᱞᱟᱹᱜᱤᱫ ᱟᱵᱚᱨᱮᱱ ᱦᱚᱲ ᱠᱚᱦᱚᱸ ᱠᱚ ᱦᱟᱛᱟᱣ ᱤᱫᱤ ᱠᱮᱫ ᱠᱚᱣᱟ᱾ ᱦᱟᱛᱟᱣ ᱦᱟᱛᱟᱣ ᱛᱮ ᱢᱤᱫᱴᱤᱡ ᱥᱚᱢᱚᱭ ᱦᱮᱡ ᱮᱱᱟ, ᱟᱵᱚᱨᱮᱱ ᱦᱚᱲ ᱡᱚᱠᱷᱚᱱ ᱱᱤᱛᱚᱜ ᱡᱟᱦᱟᱸᱭ ᱥᱟᱱᱛᱟᱲ ᱢᱮᱱᱛᱮ ᱵᱚᱱ ᱩᱨᱩᱢᱚᱜ ᱠᱟᱱᱟ, ᱱᱩᱠᱩ ᱦᱚᱲ ᱡᱚᱠᱷᱚᱱ ᱵᱟᱠᱚ ᱪᱟᱞᱟᱣ ᱞᱮᱱᱟ, ᱵᱟᱠᱚ ᱪᱟᱞᱟᱜ ᱠᱟᱱᱟ, ᱵᱟᱠᱚ ᱵᱟᱛᱟᱜ ᱠᱟᱱᱟ, ᱩᱱ ᱥᱚᱢᱚᱭ ᱫᱚ ᱱᱩᱠᱩ ᱵᱚᱛᱚᱨ ᱪᱚ ᱞᱟᱹᱜᱤᱫ ᱦᱚᱲ ᱵᱚᱸᱜᱟ ᱠᱚ ᱪᱚᱞ ᱞᱮᱫᱟ, ᱡᱟᱦᱟᱸ ᱫᱚ ᱱᱚᱨᱚᱵᱚᱞᱤ ᱯᱨᱚᱛᱷᱟ ᱠᱚ ᱪᱚᱞ ᱠᱮᱫᱟ᱾ ᱱᱚᱨᱚᱵᱚᱞᱤ ᱯᱨᱚᱛᱷᱟ ᱨᱮᱫᱚ ᱱᱚᱣᱟ ᱠᱚᱨᱮ ᱦᱚᱸ ᱦᱚᱲ ᱠᱚ ᱵᱚᱸᱜᱟᱭᱮᱫ ᱠᱚ ᱛᱟᱦᱮᱸ ᱠᱟᱱᱟ, ᱜᱚᱴᱟ ᱫᱩᱱᱤᱭᱟᱹ ᱜᱮᱠᱚ ᱵᱚᱸᱜᱟᱭᱮᱫ ᱠᱚ ᱛᱟᱦᱮᱸ ᱠᱟᱱᱟ᱾ ᱟᱫᱚ ᱤᱱᱟᱹᱜ ᱫᱷᱟᱹᱵᱤᱡ ᱜᱮᱵᱚᱱ ᱤᱭᱟᱹᱭᱟ, ᱱᱚᱨᱚᱵᱚᱞᱤ ᱯᱨᱚᱛᱷᱟ ᱡᱟᱦᱟᱸ ᱠᱚ ᱪᱚᱞ ᱞᱟᱜᱼᱟ, ᱚᱱᱟ ᱱᱚᱨᱚᱵᱚᱞᱤ ᱯᱨᱚᱛᱷᱟ ᱨᱮ ᱵᱤᱨᱩᱫᱽ ᱨᱮ ᱟᱵᱚᱨᱮᱱ ᱡᱟᱦᱟᱸᱭ ᱠᱚ ᱥᱚᱢᱟᱡᱽ ᱨᱮᱱ ᱥᱚᱢᱟᱡᱽᱯᱚᱛᱤ ᱠᱚ, ᱡᱟᱦᱟᱸ ᱢᱟᱹᱡᱷᱤ ᱯᱟᱨᱜᱟᱱᱟ ᱠᱚ, ᱱᱩᱠᱩ ᱫᱚ ᱦᱩᱭᱩᱜ ᱠᱟᱱᱟ ᱠᱚ ᱵᱟᱵᱟ ᱠᱟᱱᱟ ᱠᱚ᱾ ᱟᱫᱚ ᱵᱟᱵᱟᱣᱟᱜ ᱠᱟᱹᱢᱤ ᱫᱚ ᱠᱟᱱᱟ ᱚᱱᱠᱟ, ᱡᱟᱦᱟᱸ ᱫᱚ ᱵᱟᱵᱟ ᱟᱡᱨᱮᱱ ᱦᱚᱱ ᱦᱚᱯᱚᱱ ᱡᱚᱛᱚ ᱥᱚᱢᱟᱱ ᱢᱮᱫ ᱛᱮ ᱧᱮᱞ ᱠᱚ, ᱱᱟᱭ ᱱᱟᱯᱟᱭ ᱛᱮ ᱡᱟᱛᱮ ᱠᱚ ᱛᱟᱦᱮᱱ, ᱱᱚᱜᱼᱚ ᱱᱟ ᱫᱟᱭ ᱫᱟᱭᱤᱛᱛᱚ ᱠᱟᱱ ᱛᱟᱠᱚᱣᱟ ᱩᱱᱠᱩ ᱵᱟᱵᱟ ᱠᱚᱣᱟᱜ᱾ ᱚᱱᱟ ᱦᱚᱛᱮᱡ ᱛᱮ ᱢᱟᱹᱡᱷᱤ ᱠᱚᱣᱟᱜ ᱦᱚᱸ ᱠᱟᱱᱟ ᱚᱱᱟ, ᱯᱟᱨᱜᱟᱱᱟ ᱠᱚᱣᱟᱜ ᱦᱚᱸ ᱚᱱᱠᱟ ᱚᱱᱟ ᱠᱟᱱᱟ᱾ ᱡᱚᱠᱷᱚᱱ ᱫᱤᱥᱚᱢ ᱨᱮᱱ ᱦᱚᱲ ᱱᱚᱝᱠᱟ ᱠᱟᱛᱮᱫ ᱠᱚ ᱜᱚᱡ ᱦᱚᱪᱚᱜ ᱠᱟᱱᱟ, ᱵᱚᱸᱜᱟ ᱦᱚᱪᱚᱜ ᱠᱟᱱᱟ ᱠᱚ, ᱛᱟᱦᱚᱞᱮ ᱥᱟᱱᱛᱟᱲ ᱥᱟᱶᱛᱟ ᱨᱮᱱ ᱦᱚᱲ ᱠᱚ ᱪᱟᱵᱟᱜᱼᱟ᱾ ᱚᱱᱟ ᱦᱚᱛᱮᱡ ᱛᱮ ᱩᱱᱠᱩ ᱠᱚ ᱜᱚᱴᱟ ᱠᱮᱫᱟ, ᱱᱚᱰᱮ ᱜᱮᱠᱚ ᱫᱩᱲᱩᱵ ᱞᱮᱱᱟ, ᱚᱱᱟ ᱚᱨᱩᱱ ᱵᱤᱨ ᱨᱮ ᱫᱩᱲᱩᱵ ᱠᱟᱛᱮᱫ ᱠᱚ ᱜᱚᱴᱟ ᱞᱮᱫᱼᱟ, ᱛᱟᱦᱚᱞᱮ ᱟᱵᱚ ᱫᱚ ᱜᱩᱡᱩᱜ ᱠᱟᱱᱟ ᱵᱚᱱ ᱛᱚ, ᱛᱮᱦᱮᱧ ᱫᱚ ᱟᱢ, ᱜᱟᱯᱟ ᱫᱚ ᱦᱟᱹᱱᱤ, ᱚᱱᱠᱟ ᱚᱱᱠᱟᱛᱮ ᱡᱚᱛᱚ ᱦᱚᱲ ᱵᱚ ᱪᱟᱵᱟᱜᱼᱟ, ᱛᱟᱦᱚᱞᱮ ᱢᱤᱫ ᱫᱤᱱ ᱫᱚ ᱡᱚᱛᱚ ᱦᱚᱲ ᱵᱚ ᱪᱟᱵᱟᱜ ᱠᱟᱱᱟ᱾ ᱚᱱᱟ ᱦᱚᱛᱮᱡ ᱛᱮ ᱟᱵᱚ ᱫᱚᱵᱚ ᱡᱮᱦᱮᱛᱩ ᱵᱚᱱ ᱪᱟᱵᱟᱜ ᱜᱮᱭᱟ, ᱚᱱᱟ ᱦᱚᱛᱮᱡ ᱛᱮ ᱪᱚᱞᱚ ᱡᱚᱛᱚ ᱦᱚᱲ ᱜᱮ ᱡᱤᱣᱤ ᱟᱞᱟᱭ ᱠᱟᱛᱮ ᱢᱤᱫ ᱛᱮᱵᱚᱱ ᱞᱟᱹᱲᱦᱟᱹᱭᱟ᱾ ᱮᱠ ᱟᱵᱚ ᱵᱚᱱ ᱮᱱᱦᱤᱞᱳᱜ ᱜᱮᱵᱚᱱ ᱜᱚᱡ ᱦᱚᱪᱚ ᱪᱟᱵᱟᱜᱼᱟ, ᱟᱨ ᱵᱟᱠᱷᱟᱱ ᱫᱚ ᱟᱠᱚ ᱵᱚᱱ ᱜᱚᱡ ᱠᱚᱣᱟ, ᱟᱵᱚ ᱵᱚᱱ ᱵᱟᱧᱪᱟᱜᱼᱟ᱾ ᱟᱫᱚ ᱚᱱᱟ ᱦᱚᱛᱮᱡ ᱛᱮ ᱵᱤᱨᱟᱴ ᱱᱚᱰᱮ ᱱᱚᱨᱚᱵᱚᱞᱤ ᱯᱨᱚᱛᱷᱟ ᱵᱤᱨᱩᱫᱽ ᱨᱮ ᱱᱚᱰᱮ ᱢᱤᱫᱴᱤᱡ ᱞᱟᱹᱲᱦᱟᱹᱭ ᱦᱩᱭ ᱞᱮᱱᱟ᱾ ᱚᱱᱟ ᱞᱟᱹᱲᱦᱟᱹᱭ ᱨᱮᱜᱮ ᱟᱵᱚᱨᱮᱱ ᱦᱚᱲ ᱠᱚ ᱡᱤᱛᱠᱟᱹᱨ ᱞᱮᱱᱟ᱾ ᱚᱱᱟ ᱡᱤᱛᱠᱟᱹᱨ ᱞᱮᱠᱟ ᱛᱮᱜᱮ ᱡᱟᱦᱟᱸ ᱫᱚ ᱢᱮᱱᱟᱜᱼᱟ ᱡᱮ ᱢᱟᱨᱟᱲ ᱵᱟᱦᱟ ᱪᱟᱢᱯᱟ ᱵᱟᱦᱟ ᱟᱛᱮ ᱩᱱ ᱫᱚ ᱡᱤᱛᱠᱟᱹᱨ ᱥᱤᱨᱯᱟᱹ ᱞᱮᱠᱟ ᱛᱮᱠᱚ ᱤᱫᱤ ᱞᱮᱫᱟ᱾ ᱥᱤᱞ ᱢᱚᱰᱮᱞ ᱛᱚ ᱩᱱ ᱫᱚ ᱵᱟᱝ ᱛᱟᱦᱮᱸ ᱞᱮᱱᱟ᱾ ᱟᱨ ᱦᱟᱱᱛᱮ ᱠᱷᱚᱱ ᱡᱟᱦᱟᱸ ᱞᱟᱹᱲᱦᱟᱹᱭ ᱨᱮᱠᱚ ᱟᱬᱜᱚᱱ ᱠᱟᱱᱟ, ᱮᱱᱦᱤᱞᱳᱜ ᱠᱚ ᱢᱮᱱ ᱞᱮᱫᱟ, ᱛᱟᱦᱚᱞᱮ ᱚᱸᱰᱮ ᱠᱷᱚᱡ ᱚᱱᱟ ᱞᱟᱹᱲᱦᱟᱹᱭ ᱨᱮ ᱥᱮᱱ ᱠᱟᱛᱮ ᱨᱩᱣᱟᱹᱲ ᱦᱤᱡᱩᱜ ᱫᱚ ᱠᱷᱩᱵ ᱠᱚᱴᱷᱤᱱ ᱜᱮᱭᱟ᱾ ᱚᱱᱟ ᱦᱚᱛᱮᱡ ᱛᱮ ᱮᱱᱦᱤᱞᱳᱜ ᱠᱚ ᱢᱮᱱ ᱞᱮᱫᱟ, ᱡᱟᱦᱟᱸᱭ ᱠᱚᱨᱮᱱ ᱚᱲᱟᱜ ᱨᱮᱱ ᱮᱨᱟ ᱠᱚ ᱢᱮᱱᱟᱜ ᱠᱚ ᱠᱷᱟᱱ, ᱛᱟᱦᱚᱞᱮ ᱚᱠᱚᱭ ᱢᱮᱲᱦᱮᱫ ᱥᱟᱠᱟᱢᱮ ᱛᱩᱫᱮᱭᱟ? ᱛᱟᱦᱚᱞᱮ ᱢᱮᱲᱦᱮᱫ ᱥᱟᱠᱟᱢ ᱫᱚ ᱛᱩᱫ ᱛᱚᱨᱟᱭ ᱯᱮ᱾ ᱦᱮᱸ, ᱡᱩᱫᱤᱢ ᱨᱩᱣᱟᱹᱲ ᱦᱤᱡᱩᱜᱼᱟ, ᱛᱟᱦᱚᱞᱮ ᱠᱷᱟᱱ ᱵᱚ ᱦᱚᱨᱚᱜ ᱨᱩᱣᱟᱹᱲ ᱟᱠᱚᱣᱟ᱾ ᱩᱱᱠᱩ ᱡᱚᱠᱷᱚᱱ ᱠᱚ ᱛᱩᱫ ᱠᱮᱫᱟ, ᱩᱱ ᱥᱚᱢᱚᱭ ᱚᱲᱟᱜ ᱨᱮᱱ ᱮᱨᱟ ᱠᱚ ᱢᱮᱱ ᱞᱮᱫᱟ ᱡᱮ, "ᱱᱚᱣᱟ ᱢᱮᱲᱦᱮᱫ ᱥᱟᱠᱟᱢᱮᱢ ᱛᱩᱫᱤᱧ ᱠᱟᱱᱟ, ᱴᱷᱤᱠ ᱜᱮᱭᱟ, ᱛᱚ ᱟᱢ ᱟᱹᱣᱨᱤ ᱜᱩᱡᱩᱜ ᱫᱷᱟᱹᱵᱤᱡ ᱫᱚ ᱱᱚᱣᱟ ᱢᱮᱲᱦᱮᱫ ᱥᱟᱠᱟᱢ ᱫᱚ ᱟᱞᱚᱢ ᱜᱤᱰᱤ ᱠᱟᱜᱼᱟ᱾ ᱵᱟᱰᱟᱭ ᱠᱟᱜ ᱢᱮ, ᱤᱧ ᱦᱚᱸ ᱟᱢ ᱥᱩᱨ ᱨᱮ, ᱟᱢ ᱥᱟᱶ ᱛᱮᱜᱮ ᱢᱤᱱᱟᱹᱧᱟ᱾" ᱚᱱᱟ ᱢᱮᱲᱦᱮᱫ ᱥᱟᱠᱟᱢ ᱦᱚᱸ ᱟᱭᱳ ᱦᱚᱲ ᱟᱵᱚ ᱥᱟᱶᱛᱮ ᱢᱮᱱᱟᱭᱟ, ᱚᱱᱟ ᱦᱚᱛᱮᱡ ᱛᱮ ᱢᱮᱲᱦᱮᱫ ᱥᱟᱠᱟᱢ ᱛᱩᱫ ᱠᱟᱛᱮ ᱠᱚ ᱦᱤᱡᱩᱜᱼᱟ᱾ ᱚᱱᱠᱟᱱᱟᱜ ᱞᱟᱹᱲᱦᱟᱹᱭ ᱠᱷᱚᱱ ᱠᱚ ᱱᱚᱰᱮ ᱠᱷᱚᱡ ᱠᱚ ᱡᱤᱛᱠᱟᱹᱨ ᱪᱟᱞᱟᱣ ᱞᱮᱱᱟ᱾ ᱚᱱᱟ ᱡᱤᱛᱠᱟᱹᱨ ᱪᱟᱞᱟᱣ ᱠᱷᱟᱹᱛᱤᱨ ᱜᱮ ᱱᱚᱝᱠᱟᱱᱟᱜ ᱡᱤᱛᱠᱟᱹᱨ ᱠᱷᱚᱱ ᱥᱟᱱᱛᱟᱲ ᱥᱟᱶᱛᱟ ᱨᱮ ᱡᱟᱱᱟᱢ ᱠᱟᱛᱮ ᱡᱟᱦᱟᱸᱭ ᱫᱚ ᱚᱱᱠᱟᱱᱟᱜ ᱢᱟᱨᱟᱝ ᱞᱟᱹᱲᱦᱟᱹᱭ ᱨᱮ ᱵᱟᱭ ᱥᱟᱢᱟᱝ ᱠᱟᱱᱟ, ᱛᱟᱦᱚᱞᱮ ᱩᱱᱤ ᱫᱚ ᱵᱟᱭ ᱵᱩᱡᱽ ᱫᱟᱲᱮᱭᱟᱜᱼᱟ ᱥᱟᱱᱛᱟᱲ ᱡᱟᱹᱛᱟᱜ ᱚᱠᱟ ᱞᱮᱠᱟᱱᱟᱜ ᱵᱤᱨᱚᱛᱛᱚ ᱢᱮᱱᱟᱜᱼᱟ᱾ ᱚᱱᱟ ᱦᱚᱛᱮᱡ ᱛᱮᱠᱚ ᱢᱮᱱ ᱠᱟᱫᱟ, ᱥᱟᱱᱛᱟᱲ ᱥᱟᱶᱛᱟ ᱨᱮ ᱦᱮᱨᱮᱞᱮᱢ ᱡᱟᱱᱟᱢ ᱞᱮᱱᱠᱷᱟᱱ ᱟᱡᱚᱫᱤᱭᱟᱹ ᱥᱮᱸᱫᱽᱨᱟ ᱠᱷᱚᱱ, ᱥᱮᱸᱫᱽᱨᱟ ᱥᱮᱱᱚᱜ ᱢᱮ, ᱵᱟᱠᱷᱟᱱ ᱫᱚ ᱮᱸᱜᱟᱛ ᱠᱩᱠᱷᱤ ᱜᱮ ᱦᱮᱱᱟᱢᱟ᱾ ᱢᱟᱱᱮ ᱩᱱᱟᱹᱜ ᱠᱚᱥᱴᱚ, ᱩᱱᱟᱹᱜ ᱞᱟᱹᱲᱦᱟᱹᱭ, ᱩᱱᱟᱹᱜ ᱵᱤᱨᱚᱛᱛᱚ ᱨᱮᱱᱟᱜ ᱯᱚᱨᱤᱪᱚᱭ ᱟᱢ ᱚᱠᱟ ᱠᱷᱚᱱᱮᱢ ᱮᱢᱟ, ᱚᱸᱰᱮᱱᱟᱜ ᱡᱩᱫᱤ ᱵᱟᱢ ᱵᱩᱡᱟ? ᱚᱱᱟ ᱦᱚᱛᱮᱡ ᱛᱮᱠᱚ ᱞᱟᱹᱭ ᱠᱟᱫᱟ ᱡᱮ ᱦᱮᱨᱮᱞ ᱦᱚᱯᱚᱱ ᱫᱚ ᱚᱱᱟ ᱥᱮᱸᱫᱽᱨᱟ ᱪᱟᱞᱟᱜ ᱦᱩᱭᱩᱜᱼᱟ, ᱟᱡᱚᱫᱤᱭᱟᱹ ᱥᱮᱸᱫᱽᱨᱟ ᱵᱤᱥᱮᱥ ᱠᱟᱛᱮ᱾ ᱟᱪᱪᱷᱟ ᱜᱚᱢᱠᱮ, ᱟᱹᱰᱤ ᱱᱟᱯᱟᱭ ᱠᱟᱛᱷᱟ ᱱᱚᱣᱟ ᱫᱚᱢ ᱢᱮᱱ ᱠᱮᱫ ᱛᱟᱵᱚᱱᱟ᱾